বাতিল করো, বাতিল করো, বাতিল করো। ভারত জাকাত মাঝি পারগানা মহল ধিক্কার, ধিক্কার, ধিক্কার। জুয়ান মহল ধিক্কার, ধিক্কার, ধিক্কার। ভারত জাকাত মাঝি পারগানা মহল ধিক্কার, ধিক্কার, ধিক্কার। জুয়ান মহল ধিক্কার, ধিক্কার, ধিক্কার। অধিকার আইন 2006 প্রতিষ্ঠা করো। দেউচা বাদামি কয়লা প্রকল্প বন্ধ করো। বন্ধ করো, বন্ধ করো। জোট মানতে হবে। পুরুলিয়া জেলা অযোধ্যা পাহাড় টুটকা বাঁধ প্রকল্প বাতিল করো। বাতিল করো, বাতিল করো। বাঁধ সংরক্ষণ আইন 2000 বাতিল করো। বাতিল করো, বাতিল করো। যোগ দিন। করতে হবে। টুটকা বাঁধ ও কাঁচাল জল অবিলম্বে বাতিল করতে হবে। করতে হবে, করতে হবে। ফরেস্ট কনজারভেশন অ্যামেন্ডমেন্ট আমরা মানছি না, মানবো না। মানছি না, মানবো না। ফরেস্ট কনজারভেশন অ্যামেন্ডমেন্ট আমরা মানছি না, মানবো না। মানছি না, মানবো না। ᱫᱟᱲᱮ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱫᱟᱲᱮ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ অযোধ্যা পাহাড়ে প্রাণ প্রকৃতি ধ্বংস হতে দিচ্ছি না, দেব না। দিচ্ছি না, দেব না। অযোধ্যা পাহাড়ে প্রাণ প্রকৃতি ᱟᱱᱟᱴ ᱦᱤᱡᱩᱜ ᱠᱟᱱᱟ, ᱚᱱᱟ ᱧᱮᱞ ᱵᱟᱝᱞᱮ ᱧᱮᱞ ᱥᱟᱦᱟᱣ ᱫᱟᱲᱮᱭᱟᱜ ᱠᱟᱱᱛᱮ ᱛᱮᱦᱮᱧ ᱚᱱᱟ ᱤᱱᱰᱟᱥᱴᱨᱤ ᱮᱞᱟᱠᱟ ᱨᱮᱦᱚᱸ ᱟᱞᱮᱭᱟᱜ ᱢᱚᱱ ᱫᱚ ᱟᱹᱰᱤ ᱜᱮ ᱞᱚᱜ ᱠᱟᱱ ᱛᱟᱞᱮᱭᱟ᱾ ᱛᱚ ᱱᱚᱰᱮ ᱡᱟᱹᱥᱛᱤ ᱵᱷᱟᱥᱚᱱ ᱫᱚ ᱵᱟᱹᱧ ᱢᱮᱱᱟ, ᱤᱧ ᱫᱚ ᱢᱤᱫ ᱵᱟᱨ ᱠᱟᱛᱷᱟ ᱱᱚᱰᱮᱧ ᱢᱮᱱ ᱛᱟᱵᱚᱱᱟ ᱡᱮ ᱛᱮᱦᱮᱧ ᱱᱚᱣᱟ ᱚᱡᱚᱫᱤᱭᱟᱹ ᱵᱩᱨᱩ ᱪᱮᱛᱟᱱ ᱠᱷᱚᱱ ᱱᱚᱣᱟ ᱨᱮᱱᱟᱜ ᱞᱟᱹᱲᱦᱟᱹᱭ ᱮᱠᱷᱚᱱ ᱤᱱᱰᱟᱥᱴᱨᱤ ᱮᱞᱟᱠᱟ ᱦᱟᱹᱵᱤᱡ ᱵᱚ ᱤᱫᱤᱭᱟ, ᱱᱚᱣᱟ ᱨᱟᱡᱽᱡᱚ ᱠᱷᱚᱱ ᱮᱠᱟᱞ ᱫᱤᱞᱞᱤ ᱫᱷᱟᱹᱵᱤᱡ ᱵᱚ ᱤᱫᱤᱭᱟ᱾ ᱱᱚᱜᱼᱚ ᱱᱚᱝᱠᱟᱱ ᱥᱚᱝᱜᱚᱴᱷᱚᱱ ᱛᱮᱭᱟᱨ ᱫᱚᱨᱠᱟᱨᱚᱜ ᱠᱟᱱ ᱛᱟᱵᱚᱱᱟ᱾ ᱟᱨ ᱱᱚᱣᱟ ᱥᱚᱢᱟᱡᱽ ᱨᱮ ᱢᱟᱹᱡᱷᱤ ᱯᱟᱨᱟᱱᱤᱠ ᱠᱚ ᱮᱠᱫᱚᱢ ᱟᱛᱳ ᱦᱟᱹᱵᱤᱡ ᱪᱟᱞᱟᱣ ᱫᱚᱨᱠᱟᱨᱚᱜ ᱠᱟᱱ ᱛᱟᱵᱚᱱᱟ᱾ ᱛᱮᱦᱮᱧ ᱡᱟᱦᱟᱸ ᱢᱟᱱᱮ ᱠᱳᱱᱳ ᱥᱚᱝᱜᱚᱴᱷᱚᱱ, ᱠᱳᱱᱳ ᱢᱚᱧᱪᱚ, ᱱᱚᱣᱟ ᱠᱚᱛᱮ ᱫᱚ ᱱᱚᱣᱟ ᱠᱟᱹᱢᱤ ᱫᱚ ᱵᱟᱝ ᱦᱩᱭᱩᱜ ᱛᱟᱵᱚᱱᱟ᱾ ᱟᱹᱰᱤ ᱩᱛᱟᱹᱨ ᱜᱟᱶᱛᱟ ᱢᱮᱱᱟᱜᱼᱟ, ᱢᱮᱱᱠᱷᱟᱱ ᱥᱚᱢᱟᱡᱽ ᱛᱟᱞᱟᱨᱮ ᱱᱚᱣᱟ ᱨᱮᱱᱟᱜ ᱞᱟᱹᱲᱦᱟᱹᱭ, ᱱᱚᱣᱟ ᱨᱮᱱᱟᱜ ᱨᱩᱯ ᱨᱮᱠᱷᱟ ᱛᱮᱭᱟᱨ ᱠᱟᱛᱮ ᱥᱚᱢᱟᱡᱽ ᱛᱟᱞᱟᱨᱮ ᱵᱚᱞᱚ ᱦᱩᱭᱩᱜᱼᱟ᱾ ᱛᱮᱦᱮᱧ ᱢᱟᱹᱡᱷᱤ ᱯᱟᱨᱜᱟᱱᱟ ᱡᱮ ᱵᱷᱟᱵᱽ ᱛᱮᱠᱚ ᱠᱷᱟᱴᱟᱜ ᱠᱟᱱ ᱛᱟᱵᱚᱱᱟ, ᱢᱟᱹᱡᱷᱤ ᱠᱚᱴᱷᱮᱱ ᱱᱚᱣᱟ ᱠᱟᱛᱷᱟ ᱤᱫᱤ ᱦᱩᱭᱩᱜᱼᱟ, ᱟᱛᱳ 16 ᱟᱱᱟ ᱟᱛᱳ ᱵᱟᱹᱭᱥᱤ ᱨᱮ ᱱᱚᱣᱟ ᱠᱟᱛᱷᱟ ᱤᱫᱤ ᱦᱩᱭᱩᱜ ᱛᱟᱵᱚᱱᱟ᱾ ᱟᱨ ᱱᱚᱣᱟ ᱞᱟᱹᱲᱦᱟᱹᱭ ᱟᱹᱰᱤ ᱡᱳᱨ ᱞᱟᱹᱲᱦᱟᱹᱭ ᱦᱩᱭᱩᱜᱼᱟ᱾ ᱱᱚᱣᱟ ᱨᱮᱱᱟᱜ ᱥᱚᱪᱮᱛᱚᱱ ᱛᱮᱦᱮᱧ ᱱᱚᱣᱟ ᱡᱟᱦᱟᱸ ᱛᱤᱱᱟᱹᱜ ᱤᱧ ᱵᱩᱡᱷᱟᱹᱣ ᱧᱟᱢ ᱠᱮᱫᱟ, ᱱᱚᱣᱟ ᱮᱞᱟᱠᱟ ᱨᱮ ᱡᱟᱦᱟᱸ ᱟᱛᱳ ᱠᱚ ᱢᱮᱱᱟᱜᱼᱟ, ᱞᱳᱠᱳ ᱨᱮᱱ ᱦᱚᱲ ᱫᱚ ᱠᱤᱱᱛᱩ ᱡᱟᱹᱥᱛᱤ ᱵᱟᱠᱚ ᱥᱚᱦᱚᱨ ᱥᱮᱴᱮᱨ ᱠᱟᱱ ᱛᱟᱵᱚᱱᱟ᱾ ᱡᱟᱦᱟᱸ ᱠᱚ ᱦᱮᱡ ᱠᱟᱱᱟ, ᱵᱟᱦᱨᱮ ᱠᱷᱚᱱ ᱠᱚ ᱦᱮᱡ ᱠᱟᱱᱟ, ᱱᱚᱣᱟ ᱫᱚ ᱠᱤᱱᱛᱩ ᱟᱵᱚ ᱞᱟᱹᱜᱤᱫ ᱫᱚ ᱵᱷᱟᱞᱮ ᱥᱚᱝᱠᱮᱛ ᱫᱚ ᱵᱟᱝ ᱠᱟᱱ ᱛᱟᱵᱚᱱᱟ᱾ ᱩᱱᱠᱩ ᱢᱳᱴᱤᱵᱷᱮᱥᱚᱱ ᱠᱚ ᱦᱩᱭᱩᱜᱼᱟ᱾ ᱱᱩᱠᱩ ᱡᱟᱦᱟᱸᱭ ᱢᱮᱱᱟᱜ ᱠᱚ ᱱᱚᱣᱟ ᱮᱞᱟᱠᱟ ᱨᱮ, ᱪᱮᱫᱟᱜ ᱵᱟᱠᱚ ᱦᱤᱡᱩᱜ ᱠᱟᱱᱟ? ᱚᱠᱚᱭᱟᱜ ᱫᱟᱲᱮ ᱛᱮ ᱛᱮᱦᱮᱧ ᱠᱚ ᱦᱟᱹᱴᱤᱧᱚᱜ ᱠᱟᱱᱟ ᱠᱚ? ᱟᱨ ᱛᱮᱦᱮᱧ ᱡᱟᱦᱟᱸ ᱯᱷᱩᱴᱵᱚᱞ ᱠᱷᱮᱞ ᱱᱚᱣᱟ ᱮᱞᱟᱠᱟ ᱨᱮᱠᱚ ᱫᱚᱦᱚ ᱟᱠᱟᱫᱼᱟ, ᱯᱷᱩᱴᱵᱚᱞ ᱠᱷᱮᱞᱣᱟᱲ ᱫᱚ ᱥᱮ ᱟᱵᱚᱨᱮᱱ ᱜᱮ ᱢᱮᱱᱟᱜ ᱠᱚᱣᱟ᱾ ᱛᱮᱦᱮᱧ ᱱᱚᱣᱟ ᱵᱩᱨᱩ ᱪᱮᱛᱟᱱ ᱫᱚ ᱪᱮᱫᱟᱜ ᱟᱞᱮ ᱦᱟᱱᱟ ᱮᱞᱟᱠᱟ ᱨᱮᱦᱚᱸ, ᱢᱟᱱᱮ ᱥᱤᱞᱯᱟᱧᱪᱚᱞ ᱨᱮᱦᱚᱸ